ᱵᱟᱹᱦᱩ ᱠᱷᱟᱱ ᱟᱹᱜᱩ ᱥᱟᱱᱟ ᱢᱮ, ᱰᱚᱵᱚᱞ ᱥᱴᱮᱱᱰ ᱠᱷᱟᱱ ᱵᱟᱢ ᱢᱟᱨ ᱫᱟᱲᱮᱭᱟᱜᱼᱟ᱾ ᱤᱭᱟᱹ ᱛᱟᱢ, ᱤᱭᱟᱹ ᱛᱟᱢ, ᱮᱭ, ᱠᱚᱞᱟᱨ ᱠᱚ ᱵᱮᱥ ᱴᱷᱤᱠ ᱴᱷᱤᱠ ᱛᱟᱢ᱾ ᱦᱟᱛᱟᱣ ᱥᱮ ᱵᱟᱝ ᱦᱟᱛᱟᱣ? ᱟᱫᱚ ᱩᱱᱤᱭᱟᱜ ᱧᱮᱞ ᱢᱮ᱾ ᱱᱤᱛᱚᱜ ᱴᱟᱭᱤᱢ 2 ᱵᱟᱡᱟᱜ ᱠᱟᱱᱟ ᱟᱨ ᱱᱤᱛᱚᱜ ᱢᱤᱫᱴᱟᱝ ᱥᱤᱢ ᱥᱟᱞᱤᱡ ᱛᱷᱟᱠᱟᱣ ᱠᱟᱱ ᱛᱟᱞᱮᱭᱟ, ᱡᱟᱦᱟᱸ ᱠᱮᱢᱵᱮᱞ ᱢᱮᱱᱟᱭᱟ᱾ ᱛᱚ ᱩᱱᱤᱜᱮ ᱟᱹᱰᱤ ᱡᱳᱨᱥᱳᱨ ᱪᱟᱞᱟᱜ ᱠᱟᱱᱟ ᱥᱟᱵ ᱨᱮᱭᱟᱜ, ᱥᱟᱵ ᱜᱮᱞᱟᱭ ᱠᱟᱱᱟᱞᱮ ᱦᱟᱯᱮ᱾ ᱛᱚ ᱱᱤᱛᱚᱜ ᱱᱚᱰᱮ ᱵᱚᱞᱚ ᱠᱟᱱᱟ, ᱦᱟᱱᱛᱮ ᱠᱷᱚᱱ ᱞᱮ ᱞᱟᱜᱟ ᱠᱟᱛᱮ ᱵᱟᱞᱮ ᱥᱟᱵ ᱫᱟᱲᱮᱭᱟᱫᱮᱭᱟ᱾ ᱛᱚ ᱱᱚᱰᱮ ᱵᱷᱤᱛᱤᱨ ᱨᱮ ᱢᱮᱱᱟᱭᱟ᱾ ᱦᱟᱹᱱᱤ, ᱦᱟᱹᱱᱤ᱾ ᱦᱟᱯᱮ᱾ ᱟᱨᱚ ᱞᱟᱴᱟ ᱨᱮ ᱵᱚᱞᱚᱭᱮᱱ ᱛᱟᱭᱟ᱾ ᱱᱚᱰᱮ ᱢᱮᱱᱟᱭᱟ᱾ ᱱᱚᱰᱮ ᱵᱷᱩᱜᱟᱹᱜ ᱢᱤᱫᱴᱟᱝ ᱢᱮᱱᱟᱜᱼᱟ, ᱤᱧ ᱱᱚᱰᱮᱧ ᱛᱟᱦᱮᱱ ᱠᱟᱱᱟ, ᱵᱩᱡᱷᱟᱹᱣ ᱠᱮᱫᱟᱢ? ᱵᱷᱩᱜᱟᱹᱜ ᱨᱮ ᱦᱟᱸᱜ᱾ ᱚᱸᱰᱮ ᱜᱮ ᱛᱟᱦᱮᱱᱟ᱾ ᱢᱟ, ᱢᱟ᱾ ᱦᱟᱱᱛᱮ, ᱦᱟᱱᱛᱮ, ᱪᱟᱞᱟᱜ ᱢᱮ, ᱪᱟᱞᱟᱜ ᱢᱮ᱾ ᱢᱟ, ᱢᱟ, ᱦᱟᱱᱮ, ᱢᱟ, ᱢᱟ, ᱢᱟ᱾ ᱵᱟᱥ, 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 ᱟᱹᱜᱩᱭ ᱢᱮ, ᱟᱹᱜᱩᱭ ᱢᱮ, ᱟᱹᱜᱩᱭ ᱢᱮ᱾ ᱟᱹᱰᱤ ᱫᱟᱹᱲ ᱵᱟᱲᱟ ᱠᱟᱛᱮ ᱮᱠᱫᱚᱢ ᱱᱤᱛᱚᱜ ᱞᱮ ᱥᱟᱵ ᱩᱛᱟᱹᱨ ᱠᱮᱫᱮ ᱜᱮᱭᱟ᱾ ᱟᱹᱜᱩᱭ ᱯᱮ, ᱟᱹᱜᱩᱭ ᱯᱮ, ᱟᱹᱜᱩᱭ ᱯᱮ᱾ ᱪᱮᱫ ᱞᱮᱠᱟᱢ ᱥᱟᱵ ᱠᱮᱫᱮᱭᱟ? ᱳ, ᱰᱨᱟᱭᱤᱵᱷ ᱠᱮᱜᱼᱟ᱾ ᱪᱚᱞᱚ, ᱴᱷᱤᱠ᱾ ᱦᱟᱢᱟᱞ ᱜᱮ᱾ ᱦᱟᱢᱟᱞ ᱜᱮ? ᱩᱵ ᱜᱮ ᱫᱚᱢᱮ ᱛᱟᱭ ᱥᱮ, ᱩᱵ ᱜᱮ ᱫᱚᱢᱮ ᱛᱟᱭ᱾ ᱦᱟᱢᱟᱞ ᱜᱮ ᱥᱮ? ᱯᱟᱲᱟᱣ ᱠᱟᱱᱟᱭ᱾ ᱵᱤᱜᱲᱩᱢ ᱞᱮᱱᱟ ᱵᱟᱭᱟ ᱜᱚᱴᱟ᱾ ᱦᱮᱸ? ᱮᱱᱛᱮ ᱨᱮᱦᱚᱸ ᱵᱟᱢ ᱥᱟᱵ ᱫᱟᱲᱮᱭᱟᱫᱮᱭᱟ᱾ ᱟᱢ ᱫᱚ ᱡᱚᱢᱟᱢ ᱥᱮ ᱵᱟᱝ ᱜᱮ? ᱪᱮᱫ? ᱥᱤᱢ ᱡᱤᱞᱮᱢ ᱡᱚᱢᱮᱭᱟ ᱥᱮ ᱵᱟᱝ ᱜᱮ? ᱚᱱᱟ ᱫᱚ ᱵᱟᱹᱧ ᱡᱚᱢᱟ, ᱯᱳᱞᱴᱤ ᱠᱟᱱ ᱫᱚ᱾ ᱮᱱᱟ ᱩᱱᱤ ᱫᱚ ᱯᱳᱞᱴᱤ ᱫᱚ ᱵᱟᱝ ᱠᱟᱱᱟ, ᱫᱮᱥᱤ ᱥᱤᱢ ᱜᱮ ᱵᱟᱢ ᱧᱮᱞᱮ ᱠᱟᱱᱟ? ᱫᱮᱥᱤ? ᱦᱳᱭ᱾ ᱚ, ᱚ᱾ ᱵᱟᱢ ᱡᱚᱢᱟ? ᱡᱚᱢ ᱦᱩᱭᱩᱜᱼᱟ᱾ ᱦᱳᱭ ᱛᱚ᱾ ᱦᱟᱹᱨᱩᱵ ᱠᱟᱭ ᱢᱮ᱾ ᱱᱤᱛᱚᱜ ᱴᱟᱭᱤᱢ 3 ᱵᱟᱡᱟᱜ ᱠᱟᱱᱟ, ᱱᱤᱛᱚᱜ ᱠᱟᱹᱡ ᱪᱟᱠᱩᱞᱤᱭᱟᱹ ᱥᱮᱱ ᱪᱟᱞᱟᱣ ᱦᱩᱭᱩᱜ ᱞᱟᱹᱜᱤᱫ ᱟᱨ ᱛᱮᱦᱮᱧᱟᱜ ᱵᱷᱤᱰᱤᱭᱳ ᱫᱚ ᱟᱹᱰᱤ ᱜᱷᱟᱹᱲᱤᱡ ᱯᱚᱨᱮ ᱥᱴᱟᱨᱴ ᱦᱩᱭᱩᱜ ᱠᱟᱱᱟ᱾ ᱟᱨ ᱛᱮᱦᱮᱧ ᱠᱟᱱᱟ ᱡᱚᱛᱚ ᱠᱷᱚᱱ ᱢᱟᱨᱟᱝ ᱫᱤᱱ ᱠᱚ ᱞᱟᱹᱭᱟ, ᱛᱮᱦᱮᱧ ᱫᱚ, ᱛᱮᱦᱮᱧ ᱠᱟᱱᱟ 25 ᱰᱤᱥᱮᱢᱵᱚᱨ, ᱡᱚ ᱠᱤ ᱠᱨᱤᱥᱢᱟᱥ ᱦᱚᱸ ᱠᱟᱱᱟ᱾ ᱟᱨ ᱟᱵᱚ ᱫᱚ ᱪᱮᱫ ᱢᱟᱨᱟᱝ ᱫᱤᱱ ᱠᱚ ᱞᱟᱹᱭᱟ ᱥᱮ ᱪᱮᱫ ᱛᱮᱦᱮᱧᱟᱜ ᱫᱚ? ᱢᱟᱱᱮ ᱞᱟᱹᱭᱟ ᱠᱚ ᱠᱤ ᱛᱮᱦᱮᱧ ᱫᱚ ᱡᱚᱛᱚ ᱠᱷᱚᱱ ᱢᱟᱨᱟᱝ ᱫᱤᱱ ᱠᱟᱱᱟ, ᱞᱮᱠᱤᱱ ᱦᱮᱸ ᱪᱚ, ᱠᱟᱱᱟ ᱥᱮ ᱵᱟᱝ ᱠᱟᱱᱟ ᱞᱟᱹᱭ ᱨᱮᱭᱟᱜ ᱠᱟᱛᱷᱟ ᱠᱟᱱᱟ᱾ ᱱᱚᱛᱮ ᱨᱮ ᱵᱟᱹᱦᱩ ᱠᱩᱲᱤ ᱫᱟᱠᱟᱭ ᱦᱟᱵᱽᱨᱩᱜ ᱡᱚᱝ ᱠᱟᱱᱟ᱾ ᱟᱨ ᱱᱟᱛᱮ ᱨᱮ ᱤᱧ ᱵᱚᱰᱚ ᱪᱮᱫ ᱮᱢ ᱪᱤᱠᱟᱹᱭᱮᱫᱟ? ᱱᱩᱭ ᱦᱩᱲᱩᱭ ᱛᱤᱠᱤᱭᱮᱫᱟ᱾ ᱟᱨ ᱱᱟᱛᱮ ᱨᱮ ᱟᱞᱮᱭᱤᱡ ᱦᱤᱨᱳᱭᱤᱱ ᱢᱤᱫᱴᱟᱝ, ᱤᱧ ᱟᱭᱳ, ᱩᱱᱤ ᱫᱚ ᱥᱤᱢᱮ ᱯᱩᱴᱩᱨᱮ ᱠᱟᱱᱟ, ᱠᱮᱢᱵᱮᱞ ᱮᱱᱟᱝ ᱥᱟᱵᱤᱡ᱾ ᱚᱲᱟᱜ ᱨᱮᱱ ᱡᱚᱛᱚ ᱦᱚᱲᱤᱧ ᱫᱮᱠᱷᱟᱣ ᱯᱮᱭᱟ, ᱞᱮᱠᱤᱱ ᱵᱩᱲᱦᱤ ᱫᱚ ᱚᱠᱟ ᱠᱟᱱᱟᱭ? ᱵᱩᱲᱦᱤ ᱫᱚ ᱵᱚᱫᱷᱚᱭ ᱫᱟᱬᱟᱱᱮ ᱪᱟᱞᱟᱣ ᱠᱟᱱᱟ᱾ ᱫᱟᱬᱟᱱ ᱫᱚ ᱢᱟᱱᱮ ᱫᱚ ᱩᱱᱤᱭᱟᱜ ᱫᱟᱬᱟᱱ ᱫᱚ ᱦᱩᱭᱩᱜ ᱠᱟᱱᱟ ᱱᱚᱰᱮ ᱠᱷᱚᱱ ᱤᱧ ᱠᱟᱠᱟ ᱛᱟᱠᱚ ᱚᱲᱟᱜ, ᱡᱚ ᱠᱤ ᱟᱡᱟᱜ ᱚᱲᱟᱜ ᱜᱮᱛᱟᱭ᱾ ᱢᱟᱱᱮ ᱯᱟᱹᱦᱤᱞ ᱰᱟᱺᱜᱩᱣᱟᱹ ᱨᱮᱭᱟᱜ ᱚᱲᱟᱜ ᱛᱟᱭ᱾ ᱱᱚᱰᱮ ᱛᱟᱞᱟ ᱠᱩᱞᱦᱤ ᱨᱮ ᱢᱮᱱᱟᱜᱼᱟ ᱛᱚ, ᱯᱟᱞᱮ ᱚᱸᱰᱮ ᱜᱮ ᱪᱟᱞᱟᱣ ᱠᱟᱱᱟ, ᱟᱨ ᱵᱟᱠᱷᱟᱱ ᱫᱚ ᱵᱟᱨᱦᱮ ᱥᱮᱱ ᱨᱮ ᱡᱮᱰᱮᱨᱚᱜ ᱠᱟᱱᱟᱭ ᱦᱟᱸᱜ᱾ ᱟᱨ ᱤᱧ ᱫᱚᱧ ᱪᱟᱞᱟᱜ ᱠᱟᱱᱟ᱾ ᱪᱚᱞᱚ, ᱪᱚᱞᱚ, ᱪᱚᱞᱚ ᱵᱷᱟᱭ ᱠᱚᱲᱟ᱾ ᱪᱤᱞᱤ ᱠᱷᱤᱞᱟᱲᱤᱢ ᱵᱮᱱᱟᱜᱼᱟ ᱭᱟ ᱟᱢ ᱫᱚ ᱭᱟ, ᱦᱮᱸ? ᱯᱷᱩᱴᱵᱚᱞᱟᱨ᱾ ᱯᱷᱩᱴᱵᱚᱞᱟᱨ ᱦᱚᱸ ᱛᱚ ᱥᱟᱵ ᱢᱟ ᱦᱩᱭᱩᱜ ᱜᱮᱭᱟ ᱥᱮ᱾ ᱤᱧ ᱜᱳᱞᱠᱤᱯᱟᱨ ᱛᱷᱚᱲᱤ ᱠᱟᱹᱱᱟᱹᱧ᱾ ᱜᱳᱞᱠᱤᱯᱟᱨ ᱢᱟ ᱟᱨᱦᱚᱸ ᱠᱟᱴᱟ ᱨᱮ ᱛᱚ ᱟᱴᱠᱟᱣ ᱢᱮ᱾ ᱪᱮᱫ ᱮᱢ ᱥᱮᱨᱮᱧ ᱠᱮᱜᱼᱟ ᱭᱟ? ᱪᱮᱫ ᱮᱢ ᱥᱮᱨᱮᱧ ᱠᱮᱜᱼᱟ? ᱵᱟᱝᱟ, ᱱᱚᱣᱟ ᱥᱮᱨᱮᱧ ᱱᱮᱛᱟᱨ ᱴᱨᱮᱱᱰ ᱨᱮ ᱪᱟᱞᱟᱣ ᱠᱟᱱᱟ, ᱵᱟᱝ ᱤᱧ ᱦᱤᱲᱤᱧ ᱠᱮᱢᱟ ᱠᱷᱟᱹᱞᱤ᱾ ᱡᱟᱦᱟᱸᱭ ᱠᱚᱲᱟ ᱜᱮ ᱤᱭᱟᱹ ᱞᱤᱧ ᱞᱟᱜᱟᱣ ᱠᱟᱜᱼᱟ᱾ ᱪᱮᱫ ᱨᱮ? ᱨᱤᱝᱴᱳᱱ ᱞᱤᱧ ᱦᱳᱭ, ᱮᱱᱟᱝ ᱛᱚᱨᱟ ᱚᱱᱟᱧ ᱟᱸᱡᱚᱢᱮᱫ ᱛᱟᱦᱮᱱᱟ ᱟᱢᱟᱜ ᱨᱮ, ᱵᱟᱝ ᱤᱧ ᱦᱤᱲᱤᱧ ᱠᱮᱢᱟ᱾ ᱠᱚᱞ ᱦᱮᱡ ᱞᱮᱱᱟ ᱥᱮ? ᱦᱮᱸ, ᱤᱧ ᱴᱷᱮᱱᱮᱢ ᱛᱟᱦᱮᱱ ᱠᱷᱟᱱ ᱫᱚ ᱠᱮᱢᱮᱨᱟᱢᱮᱱ ᱨᱮᱭᱟᱜ ᱯᱚᱫ ᱮᱢ ᱧᱟᱢᱟ, ᱟᱨ ᱵᱟᱠᱷᱟᱱ ᱫᱚ ᱰᱨᱟᱭᱵᱷᱟᱨ ᱨᱮᱭᱟᱜ᱾ ᱟᱢ ᱫᱚ ᱟᱞᱚᱢ ᱟᱥᱟᱭᱟ ᱠᱤ ᱤᱧ ᱫᱚ ᱯᱟᱹᱪᱷᱞᱟᱹ ᱨᱮ ᱫᱮᱡ ᱠᱟᱛᱮᱧ ᱪᱟᱞᱟᱜᱼᱟ ᱢᱮᱱᱛᱮ᱾ ᱪᱚ, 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 ᱪᱚ᱾ ᱧᱮᱞ ᱞᱮᱢ, ᱧᱮᱞ ᱞᱮᱢ, ᱵᱤᱡᱤ ᱯᱟᱨᱥᱚᱱ ᱯᱮ ᱧᱮᱞᱮ ᱠᱟᱱᱟ? ᱪᱚ, ᱪᱚ᱾ ᱦᱟᱨ ᱵᱟᱨ ᱵᱤᱡᱤ ᱨᱮ ᱛᱟᱦᱮᱱ᱾ ᱦᱮᱸ, ᱪᱚ, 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 ᱞᱟᱜᱟᱜ ᱢᱮ, ᱪᱚ᱾ ᱞᱟᱜᱟᱜ ᱢᱮ, ᱪᱚ ᱭᱟ᱾ ᱰᱟᱺᱜᱩᱣᱟᱹ ᱠᱚᱲᱟ ᱫᱚ ᱱᱚᱜᱼᱚ ᱱᱟ ᱦᱟᱞᱚᱛ᱾ ᱦᱳᱭ, ᱚᱱᱟᱛᱮ ᱵᱟᱯᱞᱟ ᱠᱚᱜ ᱢᱮ, ᱴᱷᱤᱠᱟ᱾ ᱱᱤᱛᱚᱜ ᱫᱚ ᱵᱟᱭ ᱫᱟᱲᱮᱭᱟᱜᱼᱟ, ᱱᱤᱛᱚᱜ ᱫᱚ ᱵᱟᱭ ᱫᱟᱲᱮᱭᱟᱜᱼᱟ, ᱵᱮᱱᱟᱣ ᱟᱠᱟᱧ ᱦᱚᱞᱟ᱾ ᱛᱤᱥᱮᱢ ᱩᱰᱩᱠ ᱠᱮᱜᱼᱟ? ᱜᱟᱱ ᱞᱮᱱᱟ ᱥᱮ ᱵᱟᱝ ᱜᱮ? ᱜᱟᱱ ᱠᱚᱜ ᱜᱮᱭᱟᱞᱤᱧ᱾ ᱪᱚᱞᱚ, ᱪᱚᱞᱚ᱾ ᱠᱷᱚᱨᱪᱟᱜ ᱛᱟᱢᱟ ᱥᱮ ᱛᱮᱦᱮᱧ ᱫᱚ? ᱵᱤᱨᱭᱟᱱᱤ ᱯᱟᱨᱴᱤ ᱦᱩᱭᱩᱜᱼᱟ᱾ डबल स्टैंड, डबल स्टैंड में हवा देखे थे इसमें। ᱮᱱᱠᱷᱟᱱ ᱵᱟᱹᱦᱩ ᱠᱷᱟᱱ ᱟᱹᱜᱩ ᱥᱟᱱᱟ ᱢᱮ, ᱰᱚᱵᱚᱞ ᱥᱴᱮᱱᱰ ᱠᱷᱟᱱ ᱵᱟᱢ ᱢᱟᱨ ᱫᱟᱲᱮᱭᱟᱜᱼᱟ᱾ ᱱᱟᱥᱤᱵ ᱱᱟᱯᱟᱭ ᱜᱮ ᱛᱟᱵᱚᱱᱟ ᱠᱤ ᱯᱷᱟᱴᱟᱠ ᱠᱷᱩᱞᱟ ᱜᱮᱭᱟ, ᱵᱟᱠᱷᱟᱱ ᱟᱹᱰᱤ ᱨᱮᱭᱟᱨ ᱠᱮᱥ ᱨᱮᱜᱮ ᱱᱚᱰᱮ ᱠᱷᱩᱞᱟᱹ ᱛᱟᱦᱮᱱᱟ ᱢᱮᱱᱛᱮ᱾ ᱪᱟᱹᱠᱩᱞᱤᱭᱟᱹ ᱵᱚᱫᱚᱞ ᱤᱫᱤᱜ ᱠᱟᱱᱟ ᱵᱟᱹᱭ ᱵᱟᱹᱭ ᱛᱮ, ᱯᱩᱨᱟᱹ ᱠᱟᱹᱢᱤ ᱪᱟᱞᱟᱜ ᱠᱟᱱᱟ᱾ ᱟᱨ ᱱᱟᱛᱮ ᱯᱮ ᱧᱮᱞ, ᱥᱴᱮᱥᱚᱱ ᱢᱟ ᱵᱚᱫᱚᱞ ᱡᱩᱛ ᱠᱟᱱᱟ ᱞᱟᱜᱽᱵᱷᱟᱜᱽ᱾ ᱟᱹᱰᱤ ᱥᱮᱬᱟ ᱥᱴᱮᱥᱚᱱ ᱞᱮᱠᱟ ᱴᱷᱤᱠᱟᱹᱜ ᱠᱟᱱᱟ ᱱᱮᱛᱟᱨ ᱫᱚ᱾ ᱠᱷᱩᱨᱟᱱᱟ ᱥᱮ ᱪᱷᱚᱲ ᱠᱮ᱾ ᱫᱩᱥᱨᱟ ᱠᱟᱞᱟᱨ᱾ ᱵᱞᱩ ᱪᱷᱚᱲ ᱠᱮ᱾ ᱱᱚᱣᱟ ᱦᱚᱨᱚᱜ ᱜᱮ ᱥᱮ? ᱥᱟᱭᱤᱡᱽ ᱢᱤᱫᱴᱟᱝ ᱴᱷᱤᱠᱟᱹᱜᱼᱟ ᱥᱮ? ᱥᱟᱭᱤᱡᱽ ᱴᱷᱤᱠ ᱜᱮᱭᱟ᱾ ᱢᱟ ᱠᱚᱲᱟ, ᱦᱚᱨᱚᱜ ᱜᱚᱞᱟᱭ ᱢᱮ ᱭᱟ᱾ ᱦᱳᱭ ᱭᱟ, ᱦᱳᱭ᱾ ᱦᱚᱨᱚᱜ ᱢᱮᱥᱮ ᱭᱟ᱾ ᱦᱳᱭ, ᱦᱳᱭ᱾ ᱢᱟ᱾ ᱚᱱᱮ ᱚᱱᱠᱟᱱᱟᱜ ᱦᱟᱛᱟᱣ ᱢᱮ᱾ ᱯᱷᱤᱴᱚᱜ ᱠᱟᱱ ᱛᱟᱢᱟ᱾ ᱞᱟᱹᱭ ᱫᱚ 3 ᱞᱚᱜᱮ 3᱾ ᱣᱮᱥᱮ ᱤᱧ ᱫᱚ ᱛᱤᱥ ᱦᱚᱸ ᱵᱟᱹᱧ ᱦᱚᱨᱚᱜ ᱵᱟᱲᱟ ᱟᱠᱟᱫᱟ ᱞᱟᱭᱤᱯᱷ ᱨᱮ᱾ ᱚᱱᱟ ᱦᱚᱸ ᱴᱷᱤᱠ ᱜᱮ ᱧᱮᱞᱚᱜ ᱠᱟᱱᱟ᱾ ᱴᱷᱤᱠ ᱜᱮ, ᱩᱥᱩᱞ ᱜᱮᱭᱟᱢ ᱥᱮ? ᱵᱮᱥ ᱤᱭᱟᱹ ᱛᱟᱢ, ᱠᱚᱞᱟᱨ ᱠᱚ ᱵᱮᱥ ᱴᱷᱤᱠ ᱴᱷᱤᱠ ᱛᱟᱢ᱾ ᱯᱞᱮᱱ ᱨᱮᱢ ᱦᱟᱛᱟᱣᱟ ᱥᱮ ᱪᱮᱫ ᱞᱮᱠᱟᱱᱟᱜ ᱮᱢ ᱦᱟᱛᱟᱣᱟ? ᱯᱞᱮᱱ ᱨᱮᱢ ᱦᱟᱛᱟᱣ ᱫᱚᱨᱠᱟᱨ ᱥᱮ ᱥᱠᱨᱮᱪ ᱣᱟᱞᱟ ᱨᱮ ᱫᱚᱨᱠᱟᱨ? जैसा भी चलेगा। जैसा भी चलेगा लड़का, लड़का स्टाइल मारेगा अभी। ᱪᱚᱞᱚ, ᱡᱮᱠᱮᱴ ᱢᱟ ᱦᱩᱭᱮᱱ ᱛᱟᱢᱟ, ᱱᱤᱛᱚᱜ ᱫᱚ ᱯᱮᱱᱴ ᱠᱚ, ᱯᱮᱱᱴ ᱠᱚᱫᱚ ᱮᱴᱟᱜ ᱨᱮᱵᱚᱱ ᱦᱟᱛᱟᱣᱟ, ᱪᱤᱠᱟᱹᱛᱮ ᱱᱚᱰᱮ ᱚᱱᱟ ᱵᱷᱟᱹᱜᱤᱭᱟᱜ ᱵᱟᱞᱮ ᱧᱟᱢ ᱞᱮᱜᱼᱟ, ᱚᱱᱠᱟᱱᱟᱜ ᱡᱟᱦᱟᱸ ᱞᱮᱠᱟᱱᱟᱜ ᱫᱚᱨᱠᱟᱨᱟᱜ ᱠᱟᱱ ᱛᱟᱦᱮᱱᱟ ᱱᱩᱭ ᱠᱚᱲᱟ᱾ ᱥᱚᱧᱡᱤᱛ, ᱱᱚᱣᱟ ᱛᱚ, ᱟᱢ ᱫᱚ ᱚᱪᱚᱜ ᱢᱮ ᱥᱮᱭᱟ ᱥᱟᱭᱤᱰ ᱨᱮ᱾ ᱴᱷᱤᱠ᱾ ᱭᱟ, ᱟᱫᱚ ᱚᱱᱠᱟᱢ ᱤᱭᱟᱹᱭᱟ᱾ ᱵᱚᱫᱢᱟᱥᱤ ᱵᱟᱭ ᱪᱟᱵᱟᱜ ᱠᱟᱱ ᱛᱟᱢᱟ᱾ ᱮᱭ, ᱛᱤᱱᱟᱹᱜ ᱯᱚᱭᱥᱟᱢ ᱟᱹᱜᱩ ᱠᱟᱜᱼᱟ? ᱮᱱᱟᱝ ᱠᱷᱚᱱ ᱠᱷᱟᱹᱞᱤ ᱱᱟᱣᱟ ᱱᱟᱣᱟ ᱞᱩᱜᱽᱲᱤ ᱜᱮ ᱵᱟᱪᱷᱟᱣ ᱮᱫᱟ᱾ ᱟᱨᱚ ᱴᱳᱯᱤ ᱱᱤᱛᱚᱜ ᱦᱟᱛᱟᱣ ᱞᱟᱹᱜᱤᱫ᱾ ᱯᱮᱱᱴ ᱢᱤᱫᱴᱟᱝ ᱦᱟᱛᱟᱣ ᱠᱮᱜᱼᱟ᱾ ᱞᱟᱹᱭ ᱞᱮᱠᱷᱟᱱ ᱱᱟᱣᱟᱱᱟᱜ ᱡᱤᱱᱤᱥ ᱜᱮ ᱦᱟᱛᱟᱣ ᱵᱚᱱ ᱦᱩᱭᱩᱜᱼᱟ᱾ ᱡᱚᱛᱚ ᱟᱨ ᱦᱳᱭ, ᱦᱳᱭ, ᱚᱱᱟ ᱢᱟ ᱠᱟᱛᱷᱟ ᱠᱟᱱ ᱜᱮᱭᱟ, ᱞᱮᱠᱤᱱ ᱱᱤᱛᱚᱜ ᱫᱷᱟᱹᱨᱤᱡ ᱟᱹᱣᱨᱤ ᱞᱮ ᱦᱟᱛᱟᱣ ᱜᱮᱭᱟ᱾ ᱱᱤᱛᱚᱜ ᱴᱟᱭᱤᱢ 4:45 ᱵᱟᱡᱟᱜ ᱠᱟᱱᱟ᱾ ᱠᱚᱱᱯᱷᱟᱨᱢ, ᱠᱚᱱᱯᱷᱟᱨᱢ ᱩᱛᱟᱹᱨ ᱮᱱᱟ᱾ ᱦᱮᱸ? इसको पैक कर दीजिए। हाँ, उसको भी पैक कर दीजिए। ᱤᱧ ᱫᱚ ᱱᱚᱣᱟ ᱴᱷᱤᱠ ᱤᱧ ᱴᱷᱤᱠᱟᱹᱭᱮᱫ ᱛᱟᱦᱮᱱᱟ᱾ ᱠᱚᱲᱟ ᱠᱚ ᱦᱚᱨᱚᱜ ᱜᱮᱭᱟ᱾ ᱮ, ᱱᱚᱣᱟ ᱠᱷᱚᱱ ᱵᱷᱟᱜᱮ ᱵᱟᱨᱭᱟ ᱯᱮᱭᱟ ᱰᱤᱡᱟᱭᱤᱱ ᱫᱮᱠᱷᱟᱣ ᱛᱟᱞᱟᱝ ᱢᱮᱥᱮ, ᱵᱟᱨᱭᱟ ᱯᱮᱭᱟ ᱱᱚᱝᱠᱟᱱᱟᱜ ᱜᱮ᱾ ᱵᱟᱹᱦᱩ ᱞᱟᱹᱜᱤᱫ ᱤᱧ ᱤᱫᱤᱭᱮᱫᱼᱟ, ᱩᱱᱤ ᱢᱤᱫᱴᱟᱝ ᱜᱮᱛᱟᱭ ᱞᱟᱹᱭ ᱠᱤ, ᱟᱨ ᱢᱤᱫᱴᱟᱝ ᱫᱚ ᱤᱭᱟᱹ ᱠᱟᱱᱟ, ᱢᱟᱨᱮ ᱠᱟᱱᱟ᱾ ᱱᱚᱣᱟ ᱴᱷᱤᱠ ᱜᱮᱭᱟ᱾ ᱱᱚᱣᱟᱴᱟᱜ ᱠᱷᱚᱱ ᱫᱚ ᱱᱚᱣᱟ ᱜᱤᱧ ᱠᱩᱥᱤᱭᱟᱜ ᱠᱟᱱᱟ ᱭᱟ᱾ ᱮᱠᱴᱩ ᱫᱟᱬᱟ ᱡᱟ, ᱟᱢ ᱴᱩᱯᱤᱴᱟ ᱫᱮᱠᱷᱤ ᱠᱚᱨᱮ᱾ ᱱᱚᱣᱟ ᱫᱚ ᱠᱟᱹᱡ ᱤᱭᱩᱱᱤᱠ ᱫᱷᱟᱨᱟ ᱴᱷᱤᱠᱟᱹᱜ ᱠᱟᱱᱟ᱾ ᱟᱪᱪᱷᱟ, ᱱᱚᱣᱟᱴᱟᱜ ᱠᱚ ᱫᱚᱦᱚ ᱠᱟᱜ ᱛᱟᱞᱟᱝ ᱢᱮ, ᱱᱚᱣᱟᱴᱟᱜ ᱜᱮ᱾ ᱮ ᱠᱚᱲᱟ, ᱦᱤᱡᱩᱜ ᱢᱮ᱾ ᱫᱩᱲᱩᱵ ᱢᱮ, ᱫᱩᱲᱩᱵ ᱢᱮ᱾ ᱟᱢ ᱫᱚ ᱛᱮᱦᱮᱧ ᱤᱡᱽᱡᱚᱛ ᱞᱮ ᱮᱢᱟᱢᱟ ᱥᱮ ᱠᱷᱚᱨᱪᱟᱭ ᱫᱟᱢ? ᱦᱤᱡᱩᱜ, ᱫᱩᱲᱩᱵ ᱢᱮᱥᱮ ᱵᱷᱟᱹᱭ᱾ ᱦᱳᱭ᱾ ᱟᱢ ᱫᱚ ᱟᱨᱟᱢ ᱠᱟᱜ ᱛᱟᱵᱚᱱ ᱢᱮ᱾ ᱵᱷᱟᱹᱭ, ᱟᱨᱮ ᱱᱟᱛᱮ ᱠᱚᱭᱚᱜ ᱢᱮ᱾ ᱡᱟᱦᱟᱱᱟᱜ ᱜᱮᱢ ᱞᱟᱹᱭ ᱠᱮᱫ, ᱛᱮᱦᱮᱧ ᱫᱚ ᱯᱩᱨᱟᱹ ᱨᱟᱹᱥᱠᱟᱹᱧ ᱵᱩᱡᱷᱟᱹᱣ ᱩᱛᱟᱹᱨ ᱠᱟᱜᱼᱟ, ᱵᱩᱡᱷᱟᱹᱣ ᱠᱮᱜᱼᱟᱢ ᱥᱮ? ᱡᱟᱦᱟᱸ ᱞᱮᱠᱟ ᱱᱚᱝᱠᱟ ᱜᱮ ᱫᱤᱱ ᱦᱤᱞᱳᱜ ᱯᱟᱨᱴᱤᱢ ᱛᱟᱵᱚᱱ ᱢᱮ᱾ ᱮᱠᱫᱚᱢ᱾ ᱴᱷᱤᱠ᱾ ᱴᱷᱤᱠ ᱜᱮᱭᱟ, ᱡᱚᱢ ᱞᱮᱜᱮ ᱵᱚᱱ ᱛᱟᱦᱚᱞᱮ᱾ ᱯᱷᱨᱮᱢ ᱨᱮ ᱡᱟᱹᱨᱩᱲ ᱵᱟᱝ ᱦᱤᱡᱩᱜᱼᱟ, ᱚᱱᱛᱮ ᱢᱮ, ᱚᱱᱛᱮ ᱢᱮ᱾ ᱛᱮᱦᱮᱧ ᱫᱚ ᱥᱚᱧᱡᱤᱛ ᱯᱟᱨᱴᱤ ᱮᱢᱮ ᱠᱟᱱ ᱛᱟᱵᱚᱱᱟ᱾ ᱛᱚ ᱛᱮᱦᱮᱧ ᱫᱚ ᱟᱹᱰᱤ ᱡᱟᱹᱥᱛᱤ ᱜᱮ ᱥᱚᱯᱤᱝ ᱠᱮᱜᱼᱟ ᱥᱮ, ᱛᱚ ᱵᱷᱟᱹᱜᱤ ᱜᱮ ᱵᱩᱡᱷᱟᱹᱣ ᱮᱱᱟ ᱟᱞᱮ ᱦᱚᱸ ᱡᱮ ᱱᱚᱝᱠᱟ ᱡᱚᱢ ᱞᱮ ᱯᱟᱲᱟᱣ ᱡᱚᱝ ᱠᱟᱱᱟ ᱚᱱᱟ ᱵᱟᱦᱟᱱᱟ ᱛᱮ᱾ ᱴᱷᱤᱠ ᱜᱮᱭᱟ, ᱡᱚᱢ ᱞᱮᱜᱮ ᱵᱚᱱ, ᱤᱱᱟᱹ ᱯᱚᱨ ᱵᱚᱱ ᱪᱟᱞᱟᱜᱼᱟ᱾ ᱟᱹᱰᱤ ᱜᱟᱱ ᱜᱮ ᱴᱟᱭᱤᱢ ᱦᱩᱭᱱᱟ ᱪᱟᱠᱩᱞᱤᱭᱟᱹ ᱨᱮ ᱛᱟᱦᱮᱸ ᱠᱟᱛᱮ᱾ ᱟᱞᱮ ᱞᱮ ᱦᱮᱡ ᱞᱮᱱ ᱛᱟᱦᱮᱱᱟ 3 ᱵᱟᱡᱮ ᱥᱮᱱ, 3:30 ᱵᱟᱡᱮ ᱞᱮ ᱥᱮᱴᱮᱨ ᱟᱠᱟᱱᱟ᱾ ᱱᱤᱛᱚᱜ ᱵᱟᱡᱟᱜ ᱠᱟᱱᱟ 6, ᱵᱟᱝ ᱜᱮ, 5:30, 5 ᱵᱟᱡᱮ, 2 ᱜᱷᱚᱱᱴᱟ᱾ ᱵᱟᱥ, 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 ᱠᱚᱲᱟ, ᱵᱟᱥ᱾ ᱦᱳᱭ, ᱢᱟᱥᱮ, ᱫᱟᱜ ᱜᱚᱫ ᱠᱟᱜ ᱛᱟᱵᱚᱱ ᱢᱮ᱾ না, না। আজকে কি সবজি বনছিস? কি সবজি বনছিস আজকে? খালি ᱫᱟᱹᱞ? ᱟᱨ ᱮᱱᱟᱝᱤᱡ ᱱᱚᱜᱼᱚᱭ ᱦᱟᱹᱴᱤᱧ ᱛᱟᱵᱚᱱ ᱢᱮ ᱫᱮ᱾ ᱱᱚᱝᱠᱟ ᱜᱮ ᱫᱚᱢ ᱪᱮᱫ ᱡᱷᱟᱞᱮᱫ ᱢᱮᱭᱟ? ᱡᱷᱟᱞᱤᱧ ᱠᱟᱱ ᱵᱟᱠᱷᱟᱱ᱾ ᱟᱨ ᱱᱟ ᱜᱩᱞᱟᱹᱪᱤ ᱵᱟᱱᱟᱢ᱾ ᱟᱢᱟᱜ ᱪᱟᱵᱟ ᱞᱮᱱ ᱛᱟᱦᱮᱱ ᱛᱟᱢᱟ ᱥᱮ, ᱟᱹᱜᱩᱣᱟᱜ ᱢᱮ᱾ ᱞᱟᱹᱭᱟᱹᱧ ᱪᱮᱫ ᱟᱨᱦᱚᱸᱢ ᱠᱚᱥᱴᱚ ᱵᱟᱲᱟᱜᱼᱟ᱾ ᱥᱟᱵ ᱢᱮ᱾ ᱦᱮᱸ, ᱟᱨ ᱤᱧᱟᱹᱜ ᱞᱟᱹᱜᱤᱫ ᱟᱹᱜᱩ ᱠᱟᱜ᱾ ᱦᱟᱱᱮ, ᱦᱟᱱᱮ ᱟᱹᱜᱩ ᱠᱟᱜᱼᱟᱭ᱾ ᱦᱟᱛᱟᱣ ᱢᱮ, ᱦᱟᱛᱟᱣ ᱢᱮ ᱵᱳᱭ, ᱦᱟᱛᱟᱣ ᱢᱮ᱾ ᱵᱟᱝ, ᱵᱟᱝ᱾ ᱦᱳᱭ, ᱟᱢ ᱞᱟᱹᱜᱤᱫ ᱛᱮ ᱱᱟᱭᱴᱤ ᱦᱚᱸᱧ ᱟᱹᱜᱩ ᱠᱟᱜᱼᱟ ᱩᱱᱟᱹᱜ ᱫᱩᱞᱟᱹᱲ ᱛᱮ᱾ ᱱᱚᱣᱟ ᱡᱩᱫᱤ ᱵᱟᱢ ᱦᱚᱨᱚᱜ ᱠᱷᱟᱱ ᱫᱚ ᱮᱴᱟᱜ ᱠᱚ ᱪᱷᱩᱴᱠᱤ ᱯᱟᱸᱡᱟ ᱠᱚ ᱦᱩᱭᱩᱜᱼᱟ᱾ ᱡᱟᱦᱟᱸᱭ ᱠᱚ ᱤᱧ ᱥᱟᱶᱛᱮ ᱵᱟᱯᱞᱟ ᱥᱟᱱᱟᱭᱮᱫ ᱯᱮᱭᱟ, ᱞᱟᱹᱭ ᱯᱮ᱾ ᱱᱚᱣᱟ ᱠᱚ ᱱᱟᱭᱴᱤᱧ ᱮᱢᱟ ᱯᱮᱭᱟ ᱟᱨ ᱥᱟᱹᱲᱤ ᱥᱟᱭᱟ ᱠᱚᱧ ᱦᱟᱛᱟᱣ ᱯᱮᱭᱟ᱾ ᱦᱟᱱᱮ ᱡᱩᱫᱤ ᱵᱟᱭ ᱦᱟᱛᱟᱣ ᱠᱷᱟᱱ ᱫᱚ᱾ ᱦᱟᱛᱟᱣ ᱥᱮ ᱵᱟᱝ ᱦᱟᱛᱟᱣ? ᱟᱫᱚ ᱩᱱᱤ ᱧᱮᱞ ᱢᱮ᱾ ᱪᱮᱫ ᱦᱚᱲ ᱠᱟᱱᱟᱭ, ᱪᱮᱫ ᱞᱮᱠᱟᱱᱟᱜ ᱠᱟᱱᱟ ᱵᱷᱟᱭ? ᱪᱮᱫ ᱞᱮᱠᱟᱱᱟᱜ ᱠᱟᱱᱟ ᱚᱱᱟ ᱟᱨᱚᱭ ᱞᱟᱹᱭᱟ, ᱪᱮᱫ ᱞᱮᱠᱟᱱᱟᱜ ᱠᱟᱱᱟ? ᱴᱷᱮᱱ ᱮᱠ ᱥᱮ ᱮᱠ ᱦᱚᱲ ᱠᱟᱱᱟ ᱢᱮᱱᱟᱜ ᱠᱚᱣᱟ᱾ ᱢᱟᱱᱮ ᱯᱮᱭᱟᱨ ᱛᱮᱢ ᱦᱟᱛᱟᱣ ᱠᱚᱣᱟ, ᱚᱱᱟ ᱫᱚ ᱵᱟᱠᱚ ᱮᱠᱥᱮᱯᱴ ᱛᱟᱢᱟ᱾ ᱢᱟᱭᱟ, ᱪᱮᱫ ᱞᱮᱠᱟᱱᱟ? ᱚᱠᱟ ᱫᱚ ᱥᱚᱡᱷᱮ? ᱦᱮᱸ, ᱚᱠᱟ ᱫᱷᱟᱨᱮ ᱛᱮᱠᱚ ᱦᱚᱨᱚᱜᱟ? ᱥᱚᱡᱷᱮ᱾ ᱦᱟᱯ, ᱦᱟᱯ ᱜᱮᱭᱟ, ᱦᱟᱯ ᱜᱮᱭᱟ᱾ ᱴᱷᱤᱠ ᱜᱮᱭᱟ, ᱚᱱᱟ ᱯᱷᱩᱞᱟᱜ ᱵᱟᱢ ᱞᱟᱹᱭ ᱞᱮᱜᱼᱟ, ᱟᱢ ᱢᱟ ᱵᱟᱢ ᱞᱟᱹᱭ ᱞᱮᱜᱼᱟ, ᱟᱢ ᱥᱮ ᱤᱧᱟᱹᱜ ᱠᱩᱥᱤ ᱛᱤᱧ ᱟᱹᱜᱩᱣᱟᱜ ᱢᱮᱭᱟ, ᱤᱱᱟᱹ ᱨᱮᱦᱚᱸ᱾ ᱟᱫᱚ ᱦᱟᱣᱲᱟ ᱢᱟᱨᱠᱮᱴ ᱨᱮᱢ ᱦᱟᱛᱟᱣᱟ ᱥᱮ ᱪᱮᱫ ᱟᱢ ᱫᱚ? ᱱᱤᱭᱟᱹ ᱫᱚ ᱚᱸᱰᱮ ᱜᱮ ᱤᱫᱤ ᱢᱮ᱾ ᱦᱚᱨᱚᱜᱟᱜ ᱠᱚ ᱵᱟᱢ ᱦᱟᱛᱟᱣ ᱠᱟᱜᱼᱟ, ᱚᱲᱟᱜ ᱨᱮ ᱥᱟᱞ ᱨᱮᱭᱟᱜ ᱦᱟᱛᱟᱣ ᱟᱹᱜᱩ ᱠᱟᱜ ᱢᱮ, ᱵᱟᱥ᱾ ᱜᱚᱴᱟ ᱫᱤᱥᱚᱢ ᱦᱚᱲ ᱠᱚ ᱧᱮᱞᱮᱫ ᱢᱮᱭᱟ ᱚᱲᱟᱜ ᱠᱷᱚᱱ ᱜᱮ, ᱚᱲᱟᱜ ᱨᱮᱫᱚ ᱚᱠᱚᱭ ᱧᱮᱞᱮᱫ ᱢᱮᱭᱟ ᱢᱟ? ᱟᱫᱚ ᱚᱱᱮ ᱫᱟᱢᱤ ᱜᱮ ᱧᱮᱞᱚᱜ ᱫᱚ ᱯᱷᱳᱴᱳ ᱨᱮᱫᱚ᱾ ᱦᱳᱭ, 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 ᱦᱳᱭ᱾ ᱧᱮᱞᱮᱫ ᱠᱟᱱᱟᱢ ᱥᱮ ᱱᱩᱭ ᱠᱚᱲᱟ? ᱦᱳᱭ, ᱡᱤᱱᱥ ᱯᱮᱱᱴ᱾ ᱦᱳᱭ, ᱮᱱᱟ ᱡᱟᱢᱟ ᱠᱟᱱᱟ᱾ ᱚ, ᱱᱚᱝᱠᱟᱱᱟᱜ ᱡᱮᱠᱮᱴ ᱮᱢ ᱦᱟᱛᱟᱣ ᱠᱟᱜᱼᱟ, ᱦᱳᱭ᱾ ᱚ, ᱡᱤᱱᱥ ᱯᱮᱱᱴ ᱮ ᱞᱟᱹᱭᱫᱟ᱾ ᱚ, ᱫᱟᱢᱤ ᱜᱮ ᱯᱩᱨᱟᱹ ᱧᱮᱞᱚᱜ ᱠᱟᱱᱟ᱾ ᱫᱟᱢᱤ ᱢᱟᱱᱮ? ᱟᱨ ᱫᱟᱢᱤᱭᱟᱜ ᱜᱮᱞᱮ ᱦᱟᱛᱟᱣ ᱠᱟᱜ᱾ ᱦᱮᱸ᱾ 900 ᱨᱩᱯᱤᱭᱟ᱾ ᱛᱤᱱᱟᱹᱜ? 900 ᱴᱟᱠᱟ ᱛᱮ᱾ ᱮᱭᱟ, ᱟᱹᱰᱤ ᱥᱚᱥᱛᱟ ᱫᱚ, ᱟᱞᱟᱝ ᱫᱚᱠᱚ ᱮᱲᱟᱣ ᱠᱟᱜ ᱞᱟᱝᱟ, ᱞᱮᱠᱤᱱ᱾ ᱟᱢᱟᱜ ᱫᱚ ᱵᱨᱟᱱᱰ ᱠᱟᱱᱟ ᱵᱷᱟᱹᱭ, ᱵᱟᱢ ᱴᱷᱤᱠᱟᱹᱭᱮᱫᱟᱢ ᱚᱠᱚᱭ ᱦᱟᱛᱟᱣ ᱠᱟᱜ ᱢᱮᱭᱟ᱾ ᱥᱤᱵᱞᱟᱞ ᱨᱮᱜᱮ ᱡᱚᱛᱚ᱾ ᱜᱚᱨᱚᱢ ᱜᱮᱭᱟ᱾ ᱜᱚᱨᱚᱢᱟᱜ ᱜᱮ᱾ ᱚᱠᱟᱴᱟᱜ ᱮᱢ ᱡᱚᱢᱟ? ᱦᱮᱸ, ᱮᱥᱤᱰ ᱰᱟᱴᱟ᱾